ᱤᱭᱩᱴᱤᱭᱩᱵᱟᱨ ᱵᱚᱞᱚ, ᱢᱤᱰᱤᱭᱟ ᱵᱚᱞᱚ, ᱩᱱᱠᱩ ᱫᱚᱠᱚ ᱠᱷᱚᱡᱚᱜᱼᱟ ᱤᱧᱟᱹᱜ ᱵᱷᱤᱭᱩᱣᱟᱨ ᱵᱟᱲᱦᱟᱣ ᱞᱮᱱᱠᱷᱟᱱ ᱜᱮ ᱡᱟᱸᱜᱟ ᱡᱚᱯᱚᱜ ᱨᱮ ᱡᱚᱛᱚ ᱡᱚᱦᱟᱨ ᱥᱟᱶᱛᱮ ᱠᱚᱴᱷᱤᱱ ᱯᱚᱨᱤᱥᱛᱷᱤᱛᱤ ᱨᱮ ᱞᱟᱹᱲᱦᱟᱹᱭ ᱠᱟᱛᱮ ᱟᱵᱚ ᱵᱟᱧᱪᱟᱣ ᱦᱮᱱᱟᱜ ᱵᱚᱱᱟ ᱮᱠᱢᱟᱛᱨᱚ ᱥᱟᱱᱛᱟᱲ᱾ ᱜᱤᱧ ᱢᱮᱱ ᱠᱟᱫᱟ, ᱡᱮᱦᱮᱛᱩ ᱤᱧᱟᱹᱜ ᱧᱩᱛᱩᱢ ᱫᱚ ᱵᱤᱢᱚᱞ ᱢᱩᱨᱢᱩ, ᱥᱮᱴᱮᱨ ᱟᱠᱟᱱᱟᱹᱧ ᱥᱤᱞᱫᱟᱹ ᱫᱤᱥᱚᱢ ᱨᱮᱱᱟᱜ ᱮᱠᱵᱟᱨᱮ ᱥᱤᱞᱫᱟᱹ ᱟᱹᱛᱩ ᱠᱷᱚᱱ ᱜᱮ᱾ ᱥᱤᱞᱫᱟᱹ ᱡᱟᱯᱟᱜ ᱠᱟᱢᱟᱨᱵᱟᱸᱫᱤ ᱟᱹᱛᱩ ᱯᱮ ᱟᱸᱡᱚᱢ ᱟᱠᱟᱫ ᱜᱮᱭᱟ, ᱡᱟᱦᱟᱸ ᱫᱚ ᱟᱵᱚᱭᱤᱡ ᱥᱟᱹᱫᱷᱩ ᱨᱟᱢᱪᱟᱸᱫᱽ ᱢᱩᱨᱢᱩᱣᱟᱜ ᱡᱟᱱᱟᱢ ᱵᱷᱤᱴᱟᱹ, ᱚᱸᱰᱮ ᱜᱮ ᱤᱧᱟᱹᱜ ᱫᱚ ᱚᱲᱟᱜ᱾ ᱟᱹᱛᱩ ᱚᱲᱟᱜ ᱫᱚ ᱟᱨᱚ ᱮᱴᱟᱜ ᱡᱟᱭᱜᱟ ᱨᱮ ᱛᱤᱧ ᱟᱹᱛᱩ ᱚᱲᱟᱜ ᱫᱚ, ᱟᱹᱛᱩ ᱯᱟᱲᱟᱜᱨᱟᱢ ᱡᱟᱠᱮ ᱵᱚᱞᱮ᱾ ᱤᱧ ᱪᱟᱹᱠᱨᱤ ᱥᱩᱛᱨᱮᱧ ᱦᱮᱡ ᱟᱠᱟᱱᱟ ᱥᱤᱞᱫᱟᱹ, ᱥᱤᱞᱫᱟᱹ ᱨᱤᱱᱤᱡ ᱵᱟᱥᱤᱱᱫᱟ᱾ ᱡᱟᱭᱦᱳᱠ, ᱱᱚᱰᱮ ᱥᱮᱴᱮᱨ ᱠᱟᱛᱮ ᱟᱹᱰᱤ ᱜᱚᱨᱚᱵᱽ, ᱠᱟᱹᱦᱤᱥ ᱦᱚᱸ ᱢᱤᱫᱴᱟᱝ ᱤᱧ ᱵᱩᱡᱷᱟᱹᱣ ᱮᱫᱟ ᱡᱮ ᱟᱵᱚ ᱱᱚᱣᱟ ᱡᱟᱭᱜᱟ ᱨᱮ ᱢᱤᱫᱴᱟᱝ ᱵᱷᱟᱭᱨᱟᱞ ᱛᱟᱞᱟᱛᱮ ᱥᱮ ᱵᱷᱤᱰᱤᱭᱳ ᱛᱟᱞᱟᱛᱮ ᱡᱟᱦᱟᱸ ᱧᱮᱞ ᱧᱟᱢ ᱠᱮᱫᱟ, ᱚᱱᱟ ᱧᱮᱞ ᱧᱟᱢ ᱠᱟᱛᱮ ᱜᱮ ᱱᱚᱜᱼᱚᱭ ᱡᱮ ᱠᱚᱱᱴᱨᱤᱵᱤᱭᱩᱥᱚᱱ ᱟᱵᱚ ᱠᱚ ᱛᱟᱞᱟᱨᱮ ᱥᱮᱴᱮᱨ ᱮᱱᱟ ᱥᱮ ᱱᱚᱣᱟ ᱡᱤᱞᱤᱝ ᱥᱮᱨᱮᱝ ᱟᱛᱳ ᱨᱮ ᱥᱮᱴᱮᱨ ᱟᱠᱟᱱᱟ᱾ ᱟᱞᱮᱨᱮᱱ ᱜᱟᱹᱠᱷᱩᱲᱤᱭᱟᱱ ᱠᱚᱠᱚ ᱢᱮᱱ ᱠᱮᱫᱟ, "ᱵᱟᱝ, ᱪᱚᱞᱚ ᱵᱚᱱ ᱚᱸᱰᱮ᱾" ᱤᱧᱤᱡ ᱚᱲᱟᱜ ᱮᱨᱟᱧ ᱢᱮᱛᱟᱭ ᱠᱟᱱᱟ, "ᱵᱟᱝ, ᱚᱱᱟ ᱡᱟᱭᱜᱟ ᱨᱮ ᱪᱟᱞᱟᱣ ᱞᱟᱹᱠᱛᱤᱭᱟᱹᱧᱟ᱾ ᱤᱧ ᱢᱟᱪᱮᱫ ᱥᱟᱶ ᱥᱟᱶᱛᱮ ᱟᱨᱚ ᱥᱟᱶᱛᱟ ᱨᱮᱱᱟᱜ ᱟᱹᱰᱤ ᱜᱟᱱ ᱞᱮ ᱠᱟᱹᱢᱤᱭᱟ᱾ ᱤᱧ ᱵᱟᱵᱟ ᱦᱚᱸ ᱢᱤᱫᱴᱟᱝ ᱯᱟᱨᱜᱟᱱᱟ ᱛᱷᱚᱠ ᱨᱤᱱᱤᱡ ᱦᱚᱲ ᱜᱮ ᱛᱟᱦᱮᱸ ᱠᱟᱱᱟᱭ᱾ ᱩᱱᱤᱭᱟᱜ ᱠᱟᱹᱢᱤ ᱦᱚᱨᱟ ᱵᱟᱹᱠᱤ ᱡᱟᱦᱟᱸ ᱦᱮᱱᱟᱜ ᱟᱠᱟᱫᱟ, ᱩᱱᱤ ᱱᱤᱛᱚᱜ ᱵᱚᱸᱜᱟ ᱛᱟᱞᱟ ᱟᱠᱟᱱᱟᱭ᱾ ᱡᱟᱭᱦᱳᱠ, ᱩᱱᱤ ᱛᱚᱣᱟ ᱫᱟᱠᱟ ᱧᱟᱢ ᱢᱟᱭ, ᱱᱚᱣᱟ ᱜᱮ ᱤᱧᱟᱹᱜ ᱱᱮᱦᱚᱨ᱾ ᱢᱮᱱᱠᱷᱟᱱ ᱱᱚᱜᱼᱚᱭ ᱢᱮᱱ ᱛᱮᱱᱟᱜ ᱫᱚ ᱱᱤᱭᱟᱹ ᱜᱮ, ᱟᱵᱚᱣᱟᱜ ᱱᱚᱣᱟ ᱡᱟᱦᱟᱸ ᱢᱟᱨᱟᱝ ᱵᱩᱨᱩ ᱡᱟᱦᱮᱨ ᱟᱭᱳ ᱤᱛᱩᱱ ᱟᱥᱲᱟ ᱡᱟᱦᱟᱸ ᱞᱮᱠᱟ ᱛᱮᱜᱮ ᱵᱷᱟᱭᱨᱟᱞ ᱟᱠᱟᱱ, ᱱᱤᱛᱚᱜ ᱵᱷᱟᱭᱨᱟᱞ ᱟᱠᱟᱱ ᱠᱷᱟᱹᱛᱤᱨ ᱛᱮ ᱟᱵᱚ ᱱᱚᱜᱼᱚ ᱱᱚᱣᱟ ᱮᱴᱟᱜ ᱦᱚᱯᱚᱱ ᱡᱟᱠᱮ ᱵᱚᱞᱮ ᱫᱤᱠᱩ ᱯᱩᱥᱤ ᱡᱷᱚᱛᱚ ᱜᱮ, ᱮᱵᱚᱝ ᱠᱤᱪᱷᱩ ᱠᱤᱪᱷᱩ ᱢᱤᱰᱤᱭᱟ ᱦᱚᱭᱛᱳ ᱠᱚ ᱥᱩᱡᱳᱜᱽ ᱠᱚ ᱦᱟᱛᱟᱣ ᱜᱮᱭᱟ, ᱜᱚᱨᱢᱮᱱᱴ ᱮᱜᱮᱱᱥᱴ ᱨᱮᱦᱚᱸ ᱢᱤᱫᱴᱟᱝ ᱵᱷᱟᱭᱨᱟᱞ ᱵᱷᱤᱰᱤᱭᱳ ᱠᱚ ᱯᱨᱚᱪᱟᱨᱟ᱾ ᱡᱟᱛᱮ ᱪᱮᱫ ᱪᱤᱠᱟᱹᱜᱼᱟ, ᱜᱚᱨᱢᱮᱱᱴᱟᱜ ᱢᱤᱫᱴᱟᱝ ᱫᱟᱭ ᱥᱤᱠᱟᱨ ᱦᱩᱭᱩᱜ ᱛᱟᱭᱟ ᱡᱮ ᱵᱟᱝ, ᱱᱚᱣᱟ ᱡᱟᱭᱜᱟ ᱨᱮ ᱦᱚᱭᱛᱳ ᱥᱤᱠᱠᱷᱟ ᱨᱮᱱᱟᱜ ᱟᱞᱚ ᱵᱟᱹᱱᱩᱜᱼᱟ᱾ ᱥᱚᱛᱛᱤᱠᱟᱨᱮ ᱥᱤᱠᱠᱷᱟ ᱨᱮᱱᱟᱜ ᱟᱞᱚ ᱫᱚ ᱱᱤᱭᱟᱹ ᱠᱟᱨᱚᱱ ᱛᱮ ᱜᱚᱨᱢᱮᱱᱴ ᱯᱟᱦᱴᱟ ᱠᱷᱚᱱ ᱠᱟᱹᱡ ᱴᱟᱱᱯᱩᱲᱤᱭᱟᱱ ᱥᱨᱤᱥᱴᱤ ᱠᱟᱱᱟ᱾ ᱤᱧ ᱦᱚᱸ ᱢᱟᱪᱮᱫ ᱠᱟᱹᱱᱟᱹᱧ, ᱤᱧ ᱦᱚᱸᱧ ᱵᱩᱡᱽ ᱮᱫᱟ᱾ ᱠᱤᱪᱷᱩ ᱠᱤᱪᱷᱩ ᱡᱟᱭᱜᱟ ᱨᱮ ᱵᱟᱨᱭᱟ ᱢᱟᱪᱮᱫ 50-60 ᱡᱚᱱ ᱜᱤᱫᱽᱨᱟᱹ, ᱠᱤᱪᱷᱩ ᱠᱤᱪᱷᱩ ᱵᱤᱫᱽᱫᱟᱹᱜᱟᱲ ᱨᱮ ᱢᱤᱫᱴᱟᱝ ᱢᱟᱪᱮᱫ 30-40 ᱡᱚᱱ ᱜᱤᱫᱽᱨᱟᱹ᱾ ᱡᱟᱦᱟᱸ ᱥᱤᱠᱠᱷᱟ ᱨᱮᱱᱟᱜ ᱟᱱᱟᱴ, ᱱᱚᱣᱟ ᱫᱚ ᱟᱞᱮ ᱞᱮ ᱵᱩᱡᱽ ᱮᱫᱟ᱾ ᱟᱞᱮ ᱡᱟᱦᱟᱸ ᱥᱤᱠᱷᱱᱟᱹᱛ, ᱥᱤᱠᱠᱷᱚᱠ ᱦᱤᱥᱟᱹᱵ ᱛᱮ, ᱵᱤᱥᱮᱥ ᱠᱚᱨᱮ ᱢᱟᱪᱮᱫ ᱦᱤᱥᱟᱹᱵ ᱛᱮ ᱟᱞᱮ ᱞᱮ ᱵᱩᱡᱽ ᱮᱫᱟ ᱜᱚᱨᱢᱮᱱᱴᱟᱜ ᱪᱮᱫ ᱯᱚᱨᱤᱥᱛᱷᱤᱛᱤ᱾ ᱠᱤᱪᱷᱩ ᱢᱟᱲᱟᱝ ᱨᱮᱵᱚᱱ ᱟᱸᱡᱚᱢ ᱠᱮᱫᱟ ᱡᱮ ᱠᱤᱪᱷᱩ ᱠᱤᱪᱷᱩ ᱵᱤᱫᱽᱫᱟᱞᱚᱭ ᱵᱚᱱᱫᱚᱜ ᱠᱟᱱᱟ, ᱱᱚᱣᱟ ᱦᱚᱸ ᱞᱤᱥᱴ ᱨᱮ ᱛᱟᱦᱮᱸ ᱠᱟᱱᱟ, ᱡᱟᱦᱟᱸ ᱢᱟᱪᱮᱫ ᱢᱟᱱᱮ ᱤᱛᱩᱱ ᱟᱥᱲᱟ ᱵᱚᱱᱫᱚᱜ ᱠᱟᱱᱟ᱾ ᱪᱮᱫᱟᱜ ᱵᱚᱱᱫᱚᱜ ᱠᱟᱱᱟ? ᱜᱚᱨᱢᱮᱱᱴᱟᱜ ᱡᱟᱦᱟᱸ ᱯᱚᱨᱤᱠᱟᱴᱷᱟᱢᱳ, ᱡᱟᱦᱟᱸ ᱜᱚᱨᱢᱮᱱᱴᱟᱜ ᱯᱚᱨᱤᱠᱟᱴᱷᱟᱢᱳ ᱴᱷᱤᱠ ᱴᱷᱟᱠ ᱵᱟᱝ ᱠᱷᱟᱹᱛᱤᱨ ᱛᱮ ᱥᱤᱠᱠᱷᱟ ᱯᱨᱚᱛᱤᱥᱴᱷᱟᱱ ᱵᱚᱱᱫᱚᱜ ᱠᱟᱱᱟ, ᱡᱟᱨ ᱡᱚᱱᱱᱚ ᱠᱷᱚᱛᱤ ᱫᱚ ᱚᱠᱚᱭᱟᱜ ᱦᱩᱭᱩᱜ ᱠᱟᱱᱟ? ᱥᱮᱬᱟ ᱥᱮᱬᱟ ᱩᱱᱠᱩ ᱠᱚ ᱦᱮᱡ ᱟᱠᱟᱱ ᱫᱚ ᱟᱵᱚ ᱠᱚ ᱥᱟᱢᱟᱝ ᱨᱮ, ᱱᱩᱠᱩ ᱠᱚᱣᱟᱜ ᱫᱚ ᱵᱟᱝ, ᱠᱳᱞᱠᱟᱛᱟ ᱥᱮ ᱥᱚᱦᱚᱨ ᱴᱚᱞᱤ ᱠᱚᱨᱮᱱ ᱦᱚᱲᱟᱜ ᱫᱚ ᱵᱟᱝ, ᱠᱷᱚᱛᱤᱜᱼᱟ ᱟᱵᱚ ᱟᱛᱳ ᱚᱲᱟᱜ ᱨᱮᱱ, ᱵᱤᱨ ᱠᱷᱚᱸᱡᱽᱞᱟᱜ ᱨᱮᱱ, ᱟᱛᱳ ᱫᱤᱥᱚᱢ ᱨᱮᱱ, ᱰᱩᱝᱨᱤ ᱵᱩᱨᱩ ᱨᱮᱱ ᱩᱱᱠᱩ ᱢᱟᱹᱱᱢᱤ ᱠᱚᱣᱟᱜ ᱡᱟᱦᱟᱸ ᱥᱤᱠᱷᱱᱟᱹᱛ ᱟᱞᱚ ᱵᱟᱝ ᱠᱚ ᱧᱟᱢ ᱮᱫᱟ᱾ ᱤᱧ ᱡᱩᱫᱤ ᱤᱧᱤᱡ ᱜᱤᱫᱽᱨᱟᱹᱣᱟᱜ ᱜᱮ ᱠᱟᱛᱷᱟᱧ ᱨᱚᱲᱟ, ᱱᱤᱛᱚᱜ ᱯᱨᱟᱭᱵᱷᱮᱴ ᱥᱠᱩᱞ ᱨᱤᱧ ᱯᱟᱲᱦᱟᱣᱮ ᱠᱟᱱᱟ, ᱤᱧ ᱢᱟᱪᱮᱫ ᱦᱩᱭ ᱠᱟᱛᱮ ᱦᱚᱸ ᱥᱚᱨᱠᱟᱨᱤ ᱥᱠᱩᱞ ᱨᱤᱱᱤᱡ᱾ ᱪᱮᱫᱟᱜ ᱤᱧ ᱯᱟᱲᱦᱟᱣᱮ ᱠᱟᱱᱟ? ᱥᱚᱛᱛᱤ ᱠᱟᱨᱤ ᱡᱮ ᱥᱚᱨᱠᱟᱨᱤ ᱥᱠᱩᱞ ᱨᱮᱱᱟᱜ ᱥᱤᱠᱠᱷᱟ ᱵᱮᱵᱚᱥᱛᱷᱟ ᱯᱚᱨᱤᱠᱟᱴᱷᱟᱢᱳ ᱡᱮᱞᱮᱠᱟ ᱪᱟᱞᱟᱣ ᱠᱟᱱᱟ, ᱚᱱᱠᱟ ᱞᱮᱠᱟᱛᱮ ᱠᱚᱢᱯᱤᱴᱤᱥᱮᱱ ᱢᱟᱨᱠᱮᱴ ᱨᱮ ᱤᱧᱤᱡ ᱜᱤᱫᱽᱨᱟᱹ ᱫᱚ ᱵᱟᱭ ᱞᱟᱦᱟ ᱫᱟᱲᱮᱭᱟᱜᱼᱟ ᱡᱩᱫᱤ ᱯᱨᱟᱭᱢᱟᱨᱤ ᱪᱮᱛᱟᱱ ᱨᱮ ᱰᱤᱯᱮᱱᱰ ᱤᱧ ᱫᱚᱦᱚᱭᱮᱭᱟ᱾ ᱛᱟᱹᱣ ᱨᱮᱦᱚᱸ ᱰᱤᱯᱮᱱᱰ ᱫᱚᱦᱚᱭ ᱦᱩᱭᱩᱜ ᱛᱟᱵᱚᱱᱟ ᱜᱚᱨᱢᱮᱱᱴᱟᱜ ᱯᱚᱨᱤᱥᱛᱷᱤᱛᱤ, ᱜᱚᱨᱢᱮᱱᱴᱟᱜ ᱥᱩᱡᱳᱜᱽ ᱥᱩᱵᱤᱫᱷᱟ ᱧᱟᱢ ᱞᱟᱹᱜᱤᱫ ᱛᱮ᱾ ᱮᱱᱛᱮ ᱨᱮᱦᱚᱸ ᱟᱯᱮ ᱴᱷᱮᱱ ᱫᱚ ᱱᱤᱭᱟᱹ ᱠᱟᱨᱚᱱ ᱛᱤᱧ ᱱᱮᱦᱚᱨᱚᱜᱼᱟ ᱡᱮ ᱱᱚᱣᱟ ᱠᱚᱱᱴᱨᱤᱵᱤᱭᱩᱥᱚᱱ ᱡᱟᱦᱟᱸ ᱞᱮᱠᱟᱛᱮ ᱦᱮᱡ ᱟᱠᱟᱱᱟ, ᱱᱚᱣᱟ ᱫᱚᱠᱚ ᱪᱮᱥᱴᱟᱭᱟ᱾ ᱟᱵᱚᱣᱟᱜ ᱫᱚ ᱱᱤᱛᱚᱜ ᱫᱚ ᱵᱟᱝ᱾ ᱤᱧ ᱡᱩᱫᱤᱧ ᱢᱚᱱᱮᱭᱟ, ᱠᱟᱢᱟᱨᱵᱟᱱᱫᱤ ᱟᱛᱳ ᱨᱤᱱᱤᱡ ᱥᱟᱹᱫᱷᱩ ᱨᱟᱢᱪᱟᱸᱫᱽ ᱢᱩᱨᱢᱩᱣᱟᱜ ᱦᱚᱸ ᱪᱮᱛᱟᱱ ᱨᱮᱦᱚᱸ ᱠᱚᱱᱴᱨᱤᱵᱤᱭᱩᱥᱚᱱ ᱦᱮᱡ ᱞᱮᱱᱟ᱾ ᱩᱱᱤ ᱡᱚᱠᱷᱚᱱ ᱚᱱᱚᱞ ᱯᱩᱛᱷᱤ ᱛᱟᱦᱮᱸ ᱟᱭ, ᱚᱱᱚᱬᱦᱮ, ᱵᱤᱱᱛᱤ, ᱵᱟᱸᱠᱷᱮᱲᱮ ᱚᱞ ᱛᱟᱦᱮᱸᱫ, ᱚᱠᱚᱭ ᱦᱚᱸ ᱵᱟᱠᱚ ᱵᱟᱛᱟᱣ ᱛᱟᱦᱮᱸᱫ ᱠᱟᱢᱟᱨᱵᱟᱱᱫᱤ ᱦᱚᱲ ᱨᱮᱱ᱾ ᱱᱚᱣᱟ ᱫᱚ ᱟᱵᱚ ᱠᱚ ᱛᱟᱞᱟᱨᱮ ᱢᱤᱫᱴᱟᱝ ᱵᱷᱮᱜᱟᱨ ᱥᱨᱤᱥᱴᱤ ᱨᱮᱱᱟᱜ ᱜᱮ ᱟᱨᱚ ᱢᱤᱫᱴᱟᱝ ᱦᱟᱛᱟᱝ ᱮ ᱠᱟᱹᱢᱤᱭᱟ᱾ ᱵᱟᱝ, ᱱᱩᱠᱩ ᱠᱚ ᱵᱷᱟᱭᱨᱟᱞᱚᱜ ᱠᱟᱱᱟ, ᱱᱩᱠᱩ ᱠᱚ ᱡᱩᱢᱤᱫᱚᱜ ᱠᱟᱱᱟ᱾ ᱱᱚᱜᱼᱚᱭ ᱯᱟᱨᱜᱟᱱᱟ ᱢᱚᱦᱚᱞ ᱟᱱᱫᱳᱞᱚᱱ ᱡᱟᱦᱟᱸ ᱦᱩᱭᱩᱜ ᱠᱟᱱᱟ, ᱤᱧ ᱵᱟᱵᱟ ᱡᱮᱦᱮᱛᱩ ᱯᱟᱨᱜᱟᱱᱟ ᱢᱚᱦᱚᱞ ᱨᱤᱱᱤᱡ ᱢᱤᱫᱴᱟᱝ ᱥᱚᱨᱤᱠ ᱛᱟᱦᱮᱸ ᱠᱟᱱᱟᱭ, ᱯᱟᱨᱜᱟᱱᱟ ᱢᱚᱦᱚᱞ ᱨᱮᱱᱟᱜ ᱟᱱᱫᱳᱞᱚᱱ ᱫᱚ ᱤᱧ ᱦᱚᱸ ᱠᱚᱴᱷᱳᱨ ᱵᱷᱟᱵᱽ ᱛᱮᱧ ᱥᱚᱢᱚᱨᱛᱷᱚᱱ ᱛᱟᱦᱮᱸᱫ᱾ ᱱᱚᱜᱼᱚᱭ ᱡᱮ ᱱᱤᱛᱚᱜ ᱟᱵᱚᱣᱟᱜ ᱯᱟᱨᱜᱟᱱᱟ ᱢᱚᱦᱚᱞ ᱵᱷᱮᱜᱮᱫ ᱥᱨᱤᱥᱴᱤ ᱠᱟᱱᱟ ᱠᱳᱱᱳ ᱱᱟ ᱠᱳᱱᱳ ᱢᱟᱥᱴᱟᱨ ᱢᱟᱭᱤᱱᱰ ᱛᱮ, ᱟᱵᱚ ᱡᱩᱫᱤ ᱡᱟᱹᱛ ᱦᱤᱥᱟᱹᱵ ᱛᱮᱵᱚᱱ ᱡᱩᱢᱤᱫᱚᱜᱼᱟ, ᱥᱮ ᱟᱵᱚ ᱡᱩᱫᱤ ᱥᱤᱠᱷᱱᱟᱹᱛ ᱛᱮᱵᱚᱱ ᱡᱩᱢᱤᱫᱚᱜᱼᱟ, ᱟᱵᱚ ᱫᱚ ᱟᱵᱚ ᱵᱤᱨ ᱫᱤᱥᱚᱢ ᱚᱠᱚᱭ ᱯᱷᱟᱨᱪᱟᱭ ᱛᱟᱵᱚᱱᱟᱭ, ᱥᱮ ᱜᱟᱹᱛᱷᱤ ᱠᱩᱰᱤ ᱚᱠᱚᱭ ᱥᱟᱵᱟᱭ, ᱚᱱᱟ ᱦᱚᱸᱠᱚ ᱪᱤᱱᱛᱟᱹ ᱵᱷᱟᱵᱽᱱᱟ ᱟᱠᱟᱫᱟ᱾ ᱟᱯᱮ ᱠᱚᱴᱷᱮᱱ ᱱᱤᱭᱟᱹ ᱫᱚ ᱵᱚᱠᱛᱚᱵᱵᱚ ᱨᱮᱱᱟᱜ ᱡᱟᱭᱜᱟ ᱫᱚ ᱵᱟᱝ ᱠᱟᱱᱟ, ᱥᱩᱫᱷᱩ ᱱᱮᱦᱚᱨ, ᱤᱧᱟᱹᱜ ᱯᱟᱦᱴᱟ ᱠᱷᱚᱱ, ᱢᱟᱪᱮᱫ ᱯᱟᱦᱴᱟ ᱠᱷᱚᱱ ᱱᱮᱦᱚᱨ, ᱡᱟᱜᱮ ᱦᱩᱭ ᱠᱟᱱ᱾ ᱢᱮᱱᱠᱷᱟᱱ ᱱᱚᱜᱼᱚᱭ ᱫᱚᱵᱚᱱ ᱧᱮᱞ ᱮᱫᱟ, ᱥᱚᱨᱠᱟᱨᱤ ᱥᱠᱩᱞ, ᱦᱟᱭ ᱥᱠᱩᱞ ᱨᱮ ᱯᱟᱲᱦᱟᱣ ᱛᱩᱞᱩᱡ ᱨᱮᱦᱚᱸ ᱵᱷᱟᱜᱮ ᱵᱷᱟᱜᱮ ᱚᱲᱟᱜ ᱨᱮᱱ ᱜᱤᱫᱽᱨᱟᱹ ᱫᱚ ᱟᱨᱚ ᱢᱟᱨᱟᱝ ᱢᱟᱨᱟᱝ ᱴᱤᱭᱩᱥᱤᱱᱤ ᱠᱚ ᱮᱢᱟ ᱠᱚ ᱠᱟᱱᱟ, ᱥᱠᱩᱞ ᱵᱟᱠᱚ ᱦᱤᱡᱩᱜ ᱠᱟᱱᱟ᱾ ᱡᱩᱫᱤ ᱞᱮ ᱠᱩᱞᱤ ᱠᱚᱣᱟ, "ᱪᱮᱫᱟᱜ ᱥᱠᱩᱞ ᱵᱟᱢ ᱦᱮᱡ ᱞᱮᱱᱟ?" "ᱛᱮᱦᱮᱧ ᱴᱤᱭᱩᱥᱤᱱᱤ ᱵᱟᱨᱭᱟ ᱛᱟᱦᱮᱸ ᱠᱟᱱ ᱛᱤᱧᱟ᱾" ᱛᱟᱦᱞᱮ ᱩᱱᱠᱩ ᱥᱚᱨᱠᱟᱨᱤ ᱥᱤᱠᱠᱷᱟ ᱯᱨᱚᱛᱤᱥᱴᱷᱟᱱ ᱪᱮᱛᱟᱱ ᱨᱮ ᱵᱷᱚᱨᱥᱟ ᱵᱟᱹᱱᱩᱜ ᱛᱟᱠᱚᱣᱟ, ᱡᱟᱨ ᱡᱚᱱᱱᱚ ᱵᱟᱨᱭᱟ ᱯᱮᱭᱟ ᱠᱟᱛᱮ ᱯᱨᱟᱭᱵᱷᱮᱴ ᱠᱚ ᱮᱢᱟᱫ ᱠᱚ ᱠᱟᱱᱟ᱾ ᱢᱮᱱᱠᱷᱟᱱ ᱟᱵᱚ ᱫᱚ ᱵᱟᱵᱚᱱ ᱫᱟᱲᱮᱭᱟᱜᱼᱟ᱾ ᱟᱵᱚ ᱡᱩᱫᱤ ᱵᱟᱝᱵᱚᱱ ᱫᱟᱲᱮᱭᱟᱜᱼᱟ, ᱪᱮᱫ ᱠᱷᱚᱛᱤᱜ ᱠᱟᱱ ᱛᱟᱵᱚᱱᱟ? ᱥᱤᱠᱠᱷᱟᱜᱚᱛᱚ ᱵᱷᱟᱵᱽᱛᱮ ᱟᱵᱚ ᱛᱟᱭᱚᱢ ᱨᱮᱜᱮ ᱵᱚᱱ ᱛᱟᱦᱮᱱᱟ᱾ ᱥᱤᱠᱠᱷᱟ ᱡᱟᱹᱛᱤᱨ ᱢᱮᱨᱩᱫᱚᱱᱰᱚ, ᱱᱚᱣᱟ ᱫᱚᱵᱚᱱ ᱵᱟᱲᱟᱭᱟ᱾ ᱢᱮᱱᱠᱷᱟᱱ ᱟᱵᱚ ᱥᱤᱠᱠᱷᱟ ᱛᱮ ᱡᱩᱫᱤ ᱵᱚᱱ ᱛᱟᱭᱚᱢᱚᱜᱼᱟ, ᱱᱚᱣᱟ ᱛᱚ ᱟᱹᱰᱤ ᱯᱨᱚᱛᱛᱚᱱᱛᱚ ᱡᱟᱭᱜᱟ, ᱟᱞᱮ ᱫᱚ ᱥᱚᱫᱚᱨ ᱥᱚᱦᱚᱨ ᱠᱚᱨᱮ ᱞᱮ ᱛᱟᱦᱮᱱᱟ, ᱥᱤᱞᱫᱟᱹ, ᱡᱷᱟᱲᱜᱨᱟᱢ, ᱵᱟᱸᱠᱩᱲᱟ, ᱡᱷᱚᱛᱚ ᱥᱚᱦᱚᱨ ᱥᱚᱦᱚᱨ᱾ ᱳᱭ ᱠᱷᱟᱛᱲᱟ ᱨᱤᱱᱤᱡ ᱜᱚᱢᱠᱮ ᱦᱮᱡ ᱟᱠᱟᱱ ᱛᱟᱵᱚᱱᱟ, ᱚᱡᱤᱛ ᱵᱟᱹᱵᱩ, ᱚᱱᱟ ᱡᱟᱭᱜᱟ ᱨᱮᱱᱟᱜ ᱯᱚᱨᱤᱥᱛᱷᱤᱛᱤ ᱞᱮ ᱧᱮᱞ ᱮᱫᱟ᱾ ᱢᱮᱱᱠᱷᱟᱱ ᱱᱚᱣᱟ ᱡᱟᱭᱜᱟ ᱨᱮ ᱱᱚᱜᱼᱚᱭ ᱟᱹᱰᱤ ᱜᱚᱨᱚᱵᱤᱧ ᱟᱴᱠᱟᱨ ᱮᱫᱟ, ᱥᱳᱥᱟᱞ ᱢᱤᱰᱤᱭᱟ ᱨᱮ ᱵᱷᱟᱭᱨᱟᱞ ᱠᱷᱟᱹᱛᱤᱨ ᱛᱮ ᱤᱧ ᱱᱚᱜᱼᱚᱭ 4000 ᱴᱟᱠᱟ ᱜᱟᱹᱰᱤ ᱵᱷᱟᱲᱟ ᱠᱟᱛᱮ ᱱᱚᱰᱮᱧ ᱥᱮᱴᱮᱨ ᱟᱠᱟᱱᱟ᱾ ᱪᱮᱫᱟᱜ ᱤᱧ ᱥᱮᱴᱮᱨ ᱟᱠᱟᱱᱟ? ᱵᱟᱝ, ᱯᱨᱚᱛᱤᱜᱽᱜᱟ ᱠᱟᱹᱫᱟᱹᱧ ᱚᱱᱟ ᱡᱟᱭᱜᱟ ᱨᱮ ᱥᱮᱴᱮᱨᱚᱜ ᱛᱮᱜᱮ ᱦᱩᱭᱩᱜ ᱛᱤᱧᱟᱹ᱾ ᱤᱧ ᱦᱚᱸ ᱢᱤᱫᱴᱟᱝ ᱢᱩᱨᱢᱩ ᱵᱚᱝᱥᱚ ᱨᱤᱱᱤᱡ ᱦᱚᱯᱚᱱ ᱠᱟᱹᱱᱟᱹᱧ, ᱢᱟᱞᱚᱛᱤ ᱢᱩᱨᱢᱩ ᱵᱷᱟᱭᱨᱟᱞ ᱟᱠᱟᱱᱟᱭ, ᱱᱚᱣᱟ ᱜᱮ ᱜᱚᱨᱚᱵᱽ᱾ ᱥᱩᱫᱷᱩ ᱢᱩᱨᱢᱩ ᱵᱚᱝᱥᱚ ᱨᱮᱱᱟᱜ ᱵᱷᱟᱭᱨᱟᱞ ᱫᱚ ᱱᱤᱛᱚᱜ ᱫᱚ ᱵᱟᱝ ᱠᱟᱱᱟ᱾ ᱥᱤᱫᱩ ᱠᱟᱹᱱᱦᱩ, ᱪᱟᱸᱫᱽ ᱵᱷᱳᱭᱨᱳᱵ, ᱯᱷᱩᱞᱳ ᱡᱷᱟᱱᱳ, ᱮᱭ ᱛᱤᱞᱠᱟᱹ ᱢᱟᱹᱡᱷᱤ ᱠᱷᱚᱱᱟᱜ ᱮᱛᱚᱦᱚᱵ ᱠᱟᱛᱮ, ᱯᱚᱱᱰᱤᱛ ᱨᱚᱜᱷᱩᱱᱟᱛᱷ ᱢᱩᱨᱢᱩ ᱠᱷᱚᱱᱟᱜ ᱮᱛᱚᱦᱚᱵ ᱠᱟᱛᱮ, ᱡᱟᱭᱦᱳᱠ, ᱩᱱᱠᱩᱣᱟᱜ ᱦᱚᱲᱢᱚ ᱨᱮᱫᱚ ᱢᱤᱫᱴᱟᱝ ᱢᱟᱭᱟᱝ ᱞᱤᱸᱡᱤᱜ ᱠᱟᱱᱟ᱾ ᱪᱮᱫ ᱢᱟᱭᱟᱝ ᱞᱤᱸᱡᱤᱜ ᱠᱟᱱᱟ? ᱫᱤᱥᱚᱢ ᱨᱮᱱᱟᱜ ᱵᱷᱟᱹᱞᱟᱹᱭ ᱨᱮᱱᱟᱜ, ᱡᱟᱭ ᱞᱮᱠᱟ ᱜᱮ ᱞᱟᱹᱭᱚᱜ ᱠᱟᱱ, ᱚᱱᱟ ᱨᱮᱱᱟᱜ ᱜᱮ ᱢᱟᱭᱟᱝ ᱞᱤᱸᱡᱤᱜ ᱠᱟᱱᱟ᱾ ᱡᱟᱭᱦᱳᱠ, ᱢᱟᱹᱭ ᱢᱟᱞᱚᱛᱤ ᱱᱟᱹᱛᱮ ᱥᱟᱨᱦᱟᱣ ᱤᱧ ᱪᱟᱞᱟᱭᱟ᱾ ᱡᱟᱭᱦᱳᱠ, ᱟᱯᱮ ᱠᱚ ᱛᱟᱞᱟᱨᱮ ᱡᱟᱦᱟᱸ ᱞᱮᱠᱟ ᱠᱟᱛᱮ ᱜᱮ ᱮᱯᱮᱨ ᱦᱮᱸᱰᱮᱡ ᱥᱮᱴᱮᱨ ᱟᱠᱟᱱ, ᱥᱮ ᱴᱤᱵᱷᱤ ᱛᱟᱞᱟᱛᱮ, ᱵᱷᱟᱭᱨᱟᱞ ᱛᱟᱞᱟᱛᱮ, ᱥᱳᱥᱟᱞ ᱢᱤᱰᱤᱭᱟ ᱛᱟᱞᱟᱛᱮ, ᱤᱧ ᱫᱚ ᱱᱚᱣᱟ ᱜᱤᱧ ᱱᱮᱦᱚᱨᱚᱜᱼᱟ᱾ ᱚᱱᱮ ᱵᱚᱱ ᱞᱟᱹᱭ ᱟᱠᱟᱫ ᱫᱚ, ᱟᱵᱚ ᱛᱟᱞᱟᱨᱮ ᱡᱩᱫᱤ ᱥᱩᱞᱩᱠ ᱥᱟᱹᱜᱟᱹᱭ ᱛᱟᱦᱮᱱᱟ, ᱟᱵᱚ ᱥᱩᱞᱩᱠ ᱛᱮᱵᱚᱱ ᱛᱟᱦᱮᱱᱟ᱾ ᱢᱮᱱᱠᱷᱟᱱ ᱡᱩᱫᱤ ᱪᱮᱥᱴᱟᱭᱟᱠᱚ ᱟᱨᱚ ᱮᱴᱟᱜ ᱦᱚᱲ, ᱮᱴᱟᱜ ᱢᱟᱥᱴᱟᱨ ᱢᱟᱭᱤᱱᱰ ᱟᱵᱚ ᱠᱚ ᱛᱟᱞᱟᱨᱮ ᱡᱟᱛᱮ ᱵᱷᱮᱯᱮᱜᱮᱫ ᱛᱟᱦᱮᱸ ᱞᱮᱱᱠᱷᱟᱱ ᱟᱵᱚᱣᱟᱜ ᱠᱳᱱᱳ ᱞᱟᱵᱷ ᱫᱚ ᱵᱟᱝ ᱦᱩᱭᱩᱜᱼᱟ᱾ ᱱᱤᱛᱚᱜ ᱱᱩᱠᱩ ᱠᱚ ᱦᱮᱡ ᱟᱠᱟᱱᱟ ᱡᱟᱦᱟᱱᱟᱜ ᱜᱷᱮᱸᱴ ᱯᱚᱴᱚᱢ ᱟᱛᱮ, ᱞᱟᱴᱷᱮ ᱯᱚᱴᱚᱢ ᱟᱛᱮ᱾ ᱪᱮᱫᱟᱜ ᱠᱚ ᱦᱮᱡ ᱟᱠᱟᱱᱟ? ᱱᱤᱛᱚᱜ ᱥᱳᱥᱟᱞ ᱢᱤᱰᱤᱭᱟ ᱨᱮ ᱱᱚᱣᱟ ᱵᱷᱟᱭᱨᱟᱞ ᱟᱠᱟᱱ ᱠᱷᱟᱹᱛᱤᱨ ᱛᱮ ᱱᱤᱛᱚᱜ ᱜᱚᱨᱢᱮᱱᱴ ᱵᱤᱞᱰᱤᱝ ᱞᱟᱹᱜᱤᱫ ᱛᱮ ᱥᱮᱱᱥᱮᱱ ᱟᱠᱟᱫᱟᱭ ᱚᱞᱨᱮᱰᱤ 30-35 ᱞᱟᱠᱷ᱾ ᱪᱮᱫᱟᱜ ᱥᱮᱱᱥᱮᱱ ᱠᱮᱫᱟ? ᱩᱱᱫᱤᱱ ᱫᱚ ᱵᱟᱭ ᱥᱮᱱᱥᱮᱱ ᱞᱮᱫᱟ᱾ ᱱᱚᱣᱟ ᱫᱚ ᱵᱚᱱᱫᱚ ᱨᱮᱱᱟᱜ ᱠᱟᱛᱷᱟ ᱛᱟᱦᱮᱸ ᱠᱟᱱᱟ᱾ ᱚᱱᱮ ᱡᱮ ᱜᱚᱨᱢᱮᱱᱴᱟᱜ ᱢᱤᱫᱴᱟᱝ ᱥᱤᱠᱠᱷᱟ ᱵᱮᱵᱚᱥᱛᱷᱟ ᱨᱮᱱᱟᱜ ᱡᱮ ᱢᱟᱱᱮ ᱵᱮᱠᱜᱨᱟᱣᱩᱱᱰ ᱨᱮ ᱪᱟᱞᱟᱜ ᱠᱟᱱ ᱛᱟᱦᱮᱸᱫ ᱱᱚᱣᱟ ᱥᱠᱩᱞ ᱠᱷᱟᱹᱛᱤᱨ ᱛᱮ, ᱜᱚᱨᱢᱮᱱᱴ ᱧᱮᱞ ᱠᱮᱫᱟ, ᱵᱟᱝ, ᱚᱱᱟ ᱡᱟᱭᱜᱟ ᱨᱮ ᱵᱤᱞᱰᱤᱝ ᱵᱮᱱᱟᱣ ᱦᱩᱭᱩᱜ ᱛᱤᱧᱟ᱾ ᱯᱟᱥ ᱟᱠᱟᱱᱟ ᱥᱮ ᱵᱟᱝ ᱯᱟᱥ ᱟᱠᱟᱱᱟ? ᱟᱞᱮ ᱞᱮ ᱟᱸᱡᱚᱢ ᱟᱠᱟᱫᱟ ᱢᱤᱰᱤᱭᱟ ᱛᱟᱞᱟᱛᱮ ᱥᱩᱫᱷᱩ, ᱚᱱᱟ ᱥᱟᱹᱨᱤ ᱠᱟᱛᱷᱟ ᱫᱚ ᱟᱯᱮ ᱯᱮ ᱞᱟᱹᱭᱟ᱾ ᱠᱤᱱᱛᱩ ᱯᱟᱥ ᱟᱠᱟᱱᱟ᱾ ᱪᱮᱫᱟᱜ ᱯᱟᱥ ᱟᱠᱟᱱᱟ? ᱩᱱᱫᱤᱱ ᱵᱟᱝ ᱯᱟᱥ ᱞᱮᱱᱟ ᱪᱮᱫᱟᱜ? ᱜᱚᱨᱢᱮᱱᱴ ᱫᱚ ᱱᱤᱛᱚᱜ ᱦᱮᱡ ᱟᱠᱟᱱᱟ, ᱟᱹᱰᱤᱜᱟᱱ ᱜᱚᱨᱢᱮᱱᱴ ᱠᱚ ᱯᱟᱨᱚᱢ ᱟᱠᱟᱱᱟ᱾ ᱡᱟᱭᱦᱳᱠ, ᱜᱚᱨᱢᱮᱱᱴ ᱠᱟᱛᱮ ᱨᱮᱦᱚᱸ ᱡᱟᱦᱟᱸ ᱱᱩᱱᱱᱚᱛᱚᱢᱚ ᱯᱚᱨᱤᱠᱟᱴᱷᱟᱢᱳ ᱫᱚᱨᱠᱟᱨᱚᱜ ᱠᱟᱱᱟ ᱥᱠᱩᱞ ᱨᱮᱱᱟᱜ, ᱚᱱᱟ ᱦᱚᱭᱛᱳ ᱵᱟᱝ ᱦᱩᱭ ᱫᱟᱲᱮ ᱠᱟᱣᱫᱟ, ᱱᱤᱛᱚᱜ ᱵᱷᱟᱭᱨᱟᱞ ᱛᱟᱞᱟᱛᱮ ᱦᱩᱭ ᱠᱟᱱᱟ᱾ ᱛᱟᱦᱞᱮ ᱚᱱᱟ ᱠᱷᱟᱹᱛᱤᱨ ᱛᱮᱜᱮ ᱟᱯᱮ ᱴᱷᱮᱱ ᱱᱚᱰᱮ ᱫᱟᱹᱲ ᱟᱹᱜᱩ ᱠᱟᱫᱟᱞᱮ᱾ ᱱᱤᱭᱟᱹ ᱠᱟᱨᱚᱱ ᱛᱮ ᱟᱞᱮ ᱩᱱ ᱥᱟᱺᱜᱤᱧ ᱠᱷᱚᱱ ᱠᱤᱪᱷᱩ ᱜᱚᱢᱠᱮ ᱠᱚ, ᱯᱟᱨᱜᱟᱱᱟ ᱵᱟᱵᱟ ᱠᱚ, ᱡᱟᱭᱦᱳᱠ, ᱡᱚᱦᱟᱨᱤᱧ ᱪᱟᱞ ᱟᱠᱚ ᱠᱟᱱᱟ᱾ ᱡᱟᱦᱟᱸᱭ ᱡᱟᱦᱟᱸᱭ ᱯᱟᱨᱜᱟᱱᱟ ᱵᱟᱵᱟ ᱠᱚ ᱥᱮᱴᱮᱨ ᱟᱠᱟᱱᱟ, ᱩᱱᱠᱩᱣᱟᱜ ᱡᱟᱸᱜᱟ ᱡᱚᱯᱚᱜ ᱨᱮ ᱡᱚᱛᱚ ᱰᱚᱵᱚᱜ ᱡᱚᱦᱟᱨ, ᱥᱟᱶᱛᱮ ᱟᱛᱳ ᱜᱟᱶᱞᱤ ᱟᱭᱳ ᱠᱚ, ᱫᱟᱹᱭ ᱠᱚ, ᱢᱟᱹᱭ ᱠᱚ, ᱡᱟᱦᱟᱸᱭ ᱠᱚ ᱥᱮᱴᱮᱨ ᱟᱠᱟᱱᱟ, ᱥᱟᱱᱟᱢ ᱠᱚᱜᱮ ᱦᱚᱴᱚᱜ ᱰᱚᱵᱚᱜ ᱡᱚᱦᱟᱨᱤᱧ ᱪᱟᱞ ᱟᱯᱮ ᱠᱟᱱᱟ᱾ ᱡᱟᱦᱟᱸ ᱫᱚ ᱞᱟᱹᱭ ᱫᱚᱧ ᱦᱤᱲᱤᱧ ᱟᱠᱟᱫᱟ, ᱚᱱᱟ ᱠᱟᱨᱚᱱ ᱛᱮᱜᱮ ᱱᱚᱰᱮ ᱞᱮ ᱥᱮᱴᱮᱨ ᱟᱠᱟᱱᱟ᱾ ᱵᱟᱝ, ᱧᱮᱞ ᱟᱹᱜᱩᱭᱟᱵᱚᱱ ᱡᱤᱞᱤᱧ ᱥᱮᱨᱮᱧ ᱪᱮᱫ ᱠᱟᱱᱟ᱾ ᱦᱮᱡ ᱦᱮᱡ ᱛᱮᱞᱮ ᱧᱮᱞ ᱠᱮᱫᱟ, ᱥᱚᱛᱛᱤ ᱠᱚᱨᱮ ᱱᱚᱣᱟ ᱡᱟᱭᱜᱟ ᱫᱚ ᱢᱤᱫᱴᱟᱝ ᱡᱩᱫᱤ ᱨᱩᱣᱟᱹ ᱦᱟᱹᱥᱩ ᱨᱮ, ᱟᱡᱟᱨ ᱨᱮ ᱯᱟᱲᱟᱜ ᱟᱭ, ᱩᱱᱤ ᱡᱮ ᱚᱠᱟ ᱨᱮᱠᱚ ᱤᱫᱤᱭᱮᱭᱟ, ᱚᱱᱟ ᱫᱚ ᱟᱞᱮ ᱛᱚ ᱵᱩᱡᱽ ᱜᱮ ᱵᱟᱞᱮ ᱵᱩᱡᱽ ᱞᱮᱫᱟ᱾ ᱚᱠᱟᱴᱟᱜ ᱠᱚ ᱥᱚᱫᱚᱨ ᱥᱚᱦᱚᱨ, ᱪᱮᱫ ᱞᱮᱠᱟᱱ ᱯᱚᱨᱤᱥᱛᱷᱤᱛᱤ, ᱠᱚᱴᱷᱤᱱ ᱯᱚᱨᱤᱥᱛᱷᱤᱛᱤ ᱨᱮ ᱞᱟᱹᱲᱦᱟᱹᱭ ᱠᱟᱛᱮ ᱟᱵᱚ ᱵᱟᱧᱪᱟᱣ ᱦᱮᱱᱟᱜ ᱵᱚᱱᱟ, ᱮᱠᱢᱟᱛᱨᱚ ᱥᱟᱱᱛᱟᱲ ᱮᱵᱚᱝ ᱟᱵᱚ ᱟᱹᱫᱤᱵᱟᱹᱥᱤ ᱜᱟᱛᱟᱠ ᱨᱮᱱ ᱡᱟᱦᱟᱸᱭ ᱦᱚᱲ ᱦᱮᱱᱟᱜ ᱠᱚ, ᱩᱱᱠᱩ ᱜᱮᱠᱚ ᱫᱟᱲᱮᱭᱟᱜᱼᱟ ᱱᱚᱝᱠᱟᱱ ᱯᱨᱟᱠᱨᱤᱛᱤᱠ ᱥᱟᱞᱟᱜ ᱠᱚᱴᱷᱤᱱ ᱯᱚᱨᱤᱥᱛᱷᱤᱛᱤ ᱨᱮ ᱞᱟᱹᱲᱦᱟᱹᱭ ᱠᱟᱛᱮ ᱡᱟᱹᱛ ᱞᱮᱠᱟᱛᱮ ᱵᱟᱧᱪᱟᱣ ᱦᱮᱱᱟᱜ ᱵᱚᱱᱟ᱾ ᱢᱮᱱᱠᱷᱟᱱ ᱫᱩᱠᱠᱷᱚ ᱨᱮᱱᱟᱜ ᱫᱚ ᱱᱚᱣᱟ ᱜᱮ ᱠᱟᱱᱟ ᱡᱮ ᱟᱵᱚ ᱠᱚ ᱛᱟᱞᱟᱨᱮ ᱠᱳᱱᱳ ᱥᱟᱢᱟᱱᱱᱚ ᱦᱚᱭᱛᱳ ᱠᱷᱟᱹᱛᱤᱨ ᱛᱮ, ᱵᱷᱟᱭᱨᱟᱞ ᱠᱷᱟᱹᱛᱤᱨ ᱛᱮ, ᱵᱷᱟᱭᱨᱟᱞ ᱛᱟᱞᱟᱛᱮ, ᱵᱷᱟᱭᱨᱟᱞ ᱠᱚᱫᱚ ᱵᱤᱵᱷᱤᱱᱱᱚ ᱨᱚᱠᱚᱢ ᱤᱭᱩᱴᱤᱭᱩᱵᱟᱨ ᱵᱚᱞᱚ, ᱢᱤᱰᱤᱭᱟ ᱵᱚᱞᱚ, ᱩᱱᱠᱩ ᱫᱚᱠᱚ ᱠᱷᱚᱡᱚᱜᱼᱟ ᱤᱧᱟᱹᱜ ᱵᱷᱤᱭᱩᱣᱟᱨ ᱵᱟᱲᱦᱟᱣ ᱞᱮᱱᱠᱷᱟᱱ ᱜᱮ ᱤᱧᱟᱹᱜ ᱦᱚᱭᱛᱳ ᱠᱤᱪᱷᱩ ᱨᱳᱡᱽᱜᱟᱨ ᱦᱩᱭᱩᱜ ᱛᱤᱧᱟ, ᱢᱮᱱᱠᱷᱟᱱ ᱥᱚᱢᱟᱡᱽ ᱨᱮᱱᱟᱜ ᱠᱷᱚᱛᱤᱜᱼᱟ, ᱚᱱᱟ ᱫᱚ ᱵᱟᱝ ᱠᱚ ᱵᱟᱲᱟᱭᱟ᱾ ᱚᱱᱟ ᱫᱚ ᱥᱚᱢᱟᱡᱽ ᱨᱮᱱᱟᱜ ᱡᱩᱫᱤ ᱠᱷᱚᱛᱤᱜ ᱠᱷᱟᱱ ᱢᱟᱹᱡᱷᱤ ᱵᱟᱵᱟ ᱠᱚ ᱵᱟᱲᱟᱭ ᱫᱟᱲᱮᱭᱟᱜᱼᱟ, ᱯᱟᱨᱜᱟᱱᱟ ᱵᱟᱵᱟ ᱠᱚ ᱵᱟᱲᱟᱭ ᱫᱟᱲᱮᱭᱟᱜᱼᱟ, ᱡᱟᱨ ᱡᱚᱱᱱᱚ ᱫᱟᱹᱲ ᱟᱹᱜᱩ ᱠᱟᱫᱟ ᱠᱚ ᱱᱚᱰᱮ᱾ ᱪᱮᱫᱟᱜ ᱱᱚᱣᱟ ᱟᱯᱮᱭᱟᱜ ᱮᱯᱮᱱ ᱦᱮᱰᱮᱡ ᱛᱟᱦᱮᱱᱟ? ᱱᱚᱣᱟ ᱠᱷᱚᱱᱟᱜ ᱜᱮ ᱟᱨᱦᱚᱸ ᱵᱷᱟᱭᱨᱟᱞᱚᱜᱼᱟ ᱡᱮ ᱢᱤᱫᱴᱟᱝ ᱵᱷᱟᱜᱮ ᱩᱫᱽᱫᱳᱜᱽ ᱦᱟᱛᱟᱜ ᱠᱟᱱᱟ, ᱵᱤᱵᱷᱤᱱᱱᱚ ᱥᱚᱝᱥᱛᱷᱟ, ᱜᱚᱨᱢᱮᱱᱴ ᱫᱚᱧ ᱵᱟᱫ ᱦᱟᱛᱟᱲᱮ ᱠᱟᱱᱟ, ᱵᱤᱵᱷᱤᱱᱱᱚ ᱥᱚᱝᱥᱛᱷᱟ ᱩᱫᱽᱫᱳᱜᱽ ᱠᱚ ᱦᱟᱛᱟᱣ ᱮᱫᱟ ᱡᱮ ᱠᱳᱱᱳ ᱡᱤᱱᱤᱥ ᱯᱳᱸᱣᱪᱷᱟᱣ ᱨᱮᱱᱟᱜ, ᱠᱟᱹᱣᱰᱤ ᱦᱳᱠ, ᱡᱚᱢ ᱦᱳᱠ, ᱧᱩ ᱦᱳᱠ, ᱢᱮᱱᱠᱷᱟᱱ ᱚᱱᱟ ᱛᱟᱭᱚᱢ ᱛᱮᱠᱚ ᱟᱸᱡᱚᱢ ᱞᱮᱠᱷᱟᱱ ᱵᱟᱝ ᱚᱱᱟ ᱡᱟᱭᱜᱟ ᱨᱮᱱᱟᱜ ᱫᱚ ᱪᱷᱤᱝ ᱪᱷᱟᱹᱛᱩᱨ ᱠᱟᱱᱟ ᱯᱚᱨᱤᱥᱛᱷᱤᱛᱤ, ᱩᱱᱠᱩ ᱪᱮᱫᱟᱜ ᱠᱚ ᱮᱢᱟ ᱵᱚᱱᱟ? ᱟᱫᱚ ᱚᱱᱮ ᱚᱱᱟ ᱥᱩᱡᱳᱜᱽ ᱟᱞᱚᱵᱚᱱ ᱟᱫ ᱛᱟᱵᱚᱱ ᱢᱟ᱾ ᱱᱚᱜᱼᱚᱭ ᱱᱤᱛᱚᱜ ᱵᱚᱱ ᱨᱟᱜ ᱨᱚᱫᱷᱚᱱ ᱫᱚ ᱵᱟᱝ, ᱟᱵᱚᱣᱟᱜ ᱵᱮᱠᱛᱤᱛᱛᱚ, ᱟᱵᱚᱣᱟᱜ ᱠᱨᱤᱛᱤᱛᱛᱚ, ᱠᱤᱪᱷᱩ ᱠᱤᱪᱷᱩ ᱦᱚᱲᱟᱜ ᱠᱨᱤᱛᱤᱛᱛᱚ ᱛᱟᱦᱮᱱᱟ, ᱠᱤᱪᱷᱩ ᱠᱤᱪᱷᱩ ᱦᱚᱲᱟᱜ ᱢᱮᱫᱷᱟ ᱛᱟᱦᱮᱱᱟ᱾ ᱟᱹᱰᱤᱜᱟᱱ ᱥᱤᱠᱷᱱᱟᱹᱛ ᱠᱚᱲᱟ ᱠᱚ ᱦᱮᱱᱟᱜ ᱠᱚ ᱛᱟᱵᱚᱱᱟ, ᱱᱚᱰᱮᱧ ᱧᱮᱞ ᱠᱮᱫᱟ ᱥᱮᱠᱚᱴ ᱯᱟᱹᱴᱷᱩᱣᱟᱹ ᱵᱟᱹᱵᱩ ᱠᱚ ᱦᱮᱱᱟᱜ ᱠᱚᱣᱟ, ᱟᱵᱚ ᱜᱚᱲᱚᱣᱟᱭ ᱛᱟᱵᱚᱱ ᱯᱮ ᱢᱟᱹᱭ ᱢᱟᱞᱚᱛᱤᱭᱟᱜ, ᱟᱨᱚ ᱱᱩᱠᱩ ᱡᱟᱛᱮ ᱥᱤᱠᱷᱱᱟᱹᱛ ᱠᱚ ᱧᱟᱢ ᱫᱟᱲᱮᱭᱟᱜ᱾ ᱪᱮᱫᱟᱜ ᱫᱚ ᱢᱤᱥᱚᱱ ᱚᱞᱪᱤᱠᱤ ᱪᱟᱞᱟᱜ ᱠᱟᱱ ᱛᱟᱵᱚᱱᱟ 2025 ᱥᱟᱞ, ᱚᱱᱟ ᱢᱤᱥᱚᱱ ᱚᱞᱪᱤᱠᱤ ᱨᱮ ᱡᱮ ᱵᱷᱟᱭᱨᱟᱞ ᱠᱟᱱ ᱛᱟᱵᱚᱱᱟ ᱚᱞᱪᱤᱠᱤ ᱞᱤᱯᱤ ᱛᱮ ᱥᱮ ᱥᱟᱱᱛᱟᱲᱤ ᱢᱤᱰᱤᱭᱟᱢ ᱛᱮ ᱱᱚᱰᱮ ᱯᱟᱲᱦᱟᱣ ᱠᱷᱟᱹᱛᱤᱨ ᱛᱮ ᱱᱚᱣᱟ ᱜᱮ ᱜᱚᱨᱚᱵᱽ ᱛᱟᱵᱚᱱ᱾ ᱡᱮ ᱢᱤᱥᱚᱱ ᱚᱞᱪᱤᱠᱤ ᱪᱟᱞᱟᱜ ᱠᱟᱱ ᱛᱟᱵᱚᱱ ᱱᱤᱭᱟᱹ 25 ᱥᱟᱞ ᱫᱚ 100 ᱵᱚᱪᱷᱚᱨ ᱯᱩᱨᱟᱹᱣ ᱠᱟᱱ ᱛᱟᱵᱚᱱᱟ᱾ ᱱᱚᱣᱟ ᱜᱮ ᱜᱚᱨᱚᱵᱽ ᱡᱮ 100 ᱵᱚᱪᱷᱚᱨ ᱵᱟᱫ ᱨᱮᱦᱚᱸ ᱡᱮ ᱢᱤᱫᱴᱟᱝ ᱵᱷᱟᱭᱨᱟᱞ ᱮᱱ ᱛᱟᱵᱚᱱᱟ ᱡᱮ ᱥᱟᱱᱛᱟᱲᱤ ᱢᱤᱰᱤᱭᱟᱢ ᱛᱮ ᱯᱟᱲᱦᱟᱣ ᱠᱷᱟᱹᱛᱤᱨ ᱛᱮ᱾ ᱥᱮᱨᱚᱠᱚᱢ ᱵᱷᱟᱭᱨᱟᱞ ᱨᱮᱱᱟᱭ ᱠᱚᱵᱤ ᱜᱩᱨᱩ ᱥᱟᱹᱫᱷᱩ ᱨᱟᱢᱪᱟᱸᱫᱽ ᱢᱩᱨᱢᱩ᱾ ᱜᱚᱡ ᱯᱚᱨᱮ ᱟᱭᱟᱜ ᱡᱤᱵᱚᱱᱤ ᱵᱷᱟᱭᱨᱟᱞ ᱮᱱᱟ, ᱟᱭᱟᱜ ᱚᱱᱚᱞ ᱯᱩᱛᱷᱤ᱾ ᱜᱚᱡ ᱢᱟᱲᱟᱝ, ᱵᱟᱧᱪᱟᱣ ᱛᱟᱦᱮᱱ ᱨᱮᱫᱚ ᱪᱮᱫ ᱦᱚᱸ ᱵᱟᱝ ᱦᱩᱭ ᱞᱮᱱ ᱛᱟᱭᱟ ᱧᱩᱛᱩᱢ ᱛᱮᱫᱚ᱾ ᱱᱤᱛᱚᱜ ᱥᱟᱹᱫᱷᱩ ᱨᱟᱢᱪᱟᱸᱫᱽ ᱤᱭᱩᱱᱤᱵᱷᱟᱨᱥᱤᱴᱤ ᱦᱩᱭ ᱠᱟᱱᱟ ᱡᱷᱟᱲᱜᱨᱟᱢ ᱨᱮ ᱟᱭᱟᱜ ᱧᱩᱛᱩᱢ ᱛᱮ᱾ ᱵᱤᱵᱷᱤᱱᱱᱚ ᱡᱟᱭᱜᱟ ᱨᱮ ᱢᱩᱴᱷᱟᱹᱱ ᱵᱟᱹᱭᱥᱟᱹᱜ ᱠᱟᱱᱟ, ᱮᱠᱟᱰᱮᱢᱤ ᱛᱮᱭᱟᱨᱚᱜ ᱠᱟᱱᱟ᱾ ᱢᱮᱱᱠᱷᱟᱱ ᱱᱚᱣᱟ ᱜᱤᱧ ᱟᱥᱚᱜᱼᱟ ᱤᱧ, ᱱᱚᱣᱟ ᱡᱮᱦᱮᱛᱩ ᱫᱤᱨᱜᱷᱚ ᱵᱚᱠᱛᱚᱵᱵᱚ ᱨᱮᱱᱟᱜ ᱡᱟᱭᱜᱟ ᱫᱚ ᱵᱟᱝ ᱠᱟᱱᱟ, ᱥᱩᱫᱷᱩ ᱟᱯᱮ ᱠᱚᱴᱷᱮᱱ ᱱᱮᱦᱚᱨ ᱞᱟᱹᱜᱤᱫ ᱛᱤᱧ ᱥᱮᱴᱮᱨ ᱟᱠᱟᱱᱟ ᱤᱧ᱾ ᱪᱮᱫᱟᱜ ᱥᱮ ᱤᱧᱤᱡ ᱮᱨᱟ ᱦᱚᱧ ᱢᱮᱱ ᱠᱟᱣᱫᱮᱭᱟ, ᱢᱤᱛᱟᱹᱧ ᱠᱟᱱᱟ, "ᱪᱮᱫ ᱞᱟᱹᱜᱤᱫ ᱚᱸᱰᱮ ᱫᱚᱢ ᱪᱟᱞᱟᱣ ᱞᱮᱱᱟ?" ᱵᱟᱝ, ᱤᱧ ᱫᱚ ᱡᱮᱦᱮᱛᱩ ᱢᱩᱨᱢᱩ ᱦᱚᱯᱚᱱ ᱠᱟᱹᱱᱟᱹᱧ, ᱡᱟᱦᱟᱸ ᱨᱮᱜᱮ ᱡᱟᱹᱛ ᱦᱤᱥᱟᱹᱵ ᱛᱮ ᱮᱯᱮᱨ ᱦᱮᱸᱰᱮᱡ ᱛᱟᱦᱮᱱᱟ, ᱡᱟᱦᱟᱸ ᱨᱮ ᱡᱟᱹᱛᱤ ᱦᱤᱥᱟᱹᱵ ᱛᱮ ᱮᱯᱮᱨ ᱦᱮᱸᱰᱮᱡ ᱛᱟᱦᱮᱱᱟ, ᱤᱧ ᱵᱟᱵᱟᱭ ᱥᱮᱬᱟ ᱠᱟᱣᱫᱮᱭᱟ, ᱚᱱᱟ ᱡᱟᱭᱜᱟ ᱨᱮᱫᱚ ᱤᱧᱤᱧ ᱫᱚᱱ ᱠᱷᱟᱸᱡᱚᱜᱼᱟ᱾ ᱡᱟᱦᱟᱸ ᱛᱤᱱᱟᱹᱜ ᱥᱠᱩᱞ ᱛᱟᱦᱮᱱ ᱛᱟᱢ ᱟᱨ ᱡᱟᱦᱟᱸ ᱛᱤᱱᱟᱹᱜ ᱠᱟᱹᱢᱤ ᱛᱟᱦᱮᱱ ᱛᱟᱢ, ᱞᱟᱹᱭ ᱫᱟᱠᱚ ᱦᱮᱲᱦᱮᱫ ᱠᱟᱹᱢᱤᱱ ᱵᱟᱠᱚ ᱞᱟᱜᱟᱜ ᱠᱟᱱᱟ ᱠᱚ, ᱩᱱᱠᱩ ᱞᱟᱜᱟᱣ ᱠᱚᱢ, ᱚᱱᱟ ᱫᱚ ᱛᱟᱦᱮᱱᱚᱜ ᱦᱩᱭᱩᱜ ᱜᱮᱭᱟ ᱢᱤᱫ ᱫᱤᱱ᱾ ᱢᱮᱱᱠᱷᱟᱱ ᱱᱚᱣᱟ ᱡᱟᱭᱜᱟ ᱨᱮᱱᱟᱜ ᱥᱩᱡᱳᱜᱽ, ᱚᱱᱮ ᱟᱵᱚ ᱫᱚ ᱥᱚᱵ ᱥᱚᱢᱚᱭ ᱵᱚᱸᱜᱟ ᱫᱟᱲᱮ ᱦᱮᱱᱟᱜ ᱛᱟᱵᱚᱱᱟ ᱟᱵᱚ ᱠᱚ ᱛᱟᱞᱟᱨᱮ, ᱵᱤᱥᱮᱥ ᱠᱚᱨᱮ ᱢᱩᱨᱢᱩ ᱠᱚ ᱛᱟᱞᱟ ᱨᱮᱫᱚ ᱵᱚᱸᱜᱟ ᱦᱚᱯᱚᱱ ᱞᱮᱠᱟ ᱠᱚ ᱢᱚᱱᱮᱭᱮᱫ ᱵᱚᱱᱟ ᱟᱵᱚᱣᱟᱜ ᱥᱟᱱᱛᱟᱲ ᱥᱚᱢᱟᱡᱽ ᱨᱮᱫᱚ᱾ ᱚᱱᱟ ᱠᱷᱟᱹᱛᱤᱨ ᱛᱮ ᱱᱚᱣᱟ ᱡᱟᱭᱜᱟ ᱨᱤᱧ ᱥᱮᱴᱮᱨ ᱟᱠᱟᱱᱟ᱾ ᱥᱮᱴᱮᱨ ᱠᱟᱛᱮ ᱵᱟᱥᱛᱚᱵ ᱪᱤᱛᱨᱚᱧ ᱧᱮᱞ ᱠᱮᱫᱟ᱾ ᱥᱚᱛᱛᱤ ᱠᱚᱨᱮ ᱫᱩᱠ ᱨᱮᱱᱟᱜ ᱫᱚ ᱱᱤᱭᱟᱹ, ᱟᱵᱚ ᱠᱚ ᱛᱟᱞᱟᱨᱮ ᱮᱯᱮᱨ ᱦᱮᱸᱰᱮᱡ ᱚᱞᱨᱮᱰᱤ ᱛᱮᱭᱟᱨ ᱥᱟᱹᱛ ᱟᱠᱟᱱᱟ᱾ ᱤᱧᱤᱧ ᱠᱷᱚᱡᱚᱜᱼᱟ, ᱯᱟᱨᱜᱟᱱᱟ ᱵᱟᱵᱟ ᱛᱟᱠᱚ ᱴᱷᱮᱱ ᱱᱮᱦᱚᱨᱤᱧ ᱫᱚᱦᱚᱭᱟ, ᱟᱞᱮ ᱥᱤᱞᱫᱟᱹ ᱢᱩᱞᱩᱠ ᱪᱮᱛᱟᱱ ᱨᱮᱦᱚᱸ ᱪᱮᱫ ᱞᱮᱠᱟ ᱟᱱᱫᱳᱞᱚᱱ ᱦᱩᱭᱩᱜ ᱠᱟᱱᱟ, ᱟᱯᱮ ᱠᱚ ᱮᱨᱤᱭᱟ ᱨᱮᱦᱚᱸ ᱱᱚᱝᱠᱟ ᱜᱮ ᱟᱱᱫᱳᱞᱚᱱ ᱦᱩᱭᱩᱜ ᱠᱟᱱᱟ᱾ ᱚᱛ ᱞᱟᱹᱜᱤᱫ, ᱦᱟᱥᱟ ᱞᱟᱹᱜᱤᱫ, ᱴᱩᱨᱜᱟ ᱯᱨᱚᱡᱮᱠᱴ ᱞᱟᱹᱜᱤᱫ, ᱟᱡᱚᱫᱤᱭᱟᱹ ᱵᱩᱨᱩ ᱞᱟᱹᱜᱤᱫ ᱟᱵᱚ ᱠᱚ ᱛᱟᱞᱟᱨᱮ ᱮᱢᱱᱤ ᱛᱮᱜᱮ ᱮᱴᱟᱜ ᱦᱚᱯᱚᱱ ᱠᱚ ᱟᱠᱨᱚᱢᱚᱱ ᱟᱹᱜᱩᱭᱮᱫ ᱵᱚᱱᱟ᱾ ᱟᱨ ᱟᱵᱚ ᱠᱚ ᱛᱟᱞᱟᱨᱮ ᱡᱩᱫᱤ ᱵᱷᱮᱯᱮᱜᱮᱫ ᱥᱮᱴᱮᱨᱚᱜᱼᱟ, ᱤᱭᱩᱱᱤᱴ ᱪᱟᱵᱟᱜ ᱛᱟᱵᱚᱱᱟ, ᱛᱟᱦᱚᱞᱮ ᱟᱵᱚ ᱫᱚ ᱡᱟᱹᱛ ᱞᱮᱠᱟ ᱛᱮᱦᱚᱸ ᱵᱚᱱ ᱪᱟᱵᱟᱜᱼᱟ᱾ ᱱᱤᱛᱚᱜ ᱡᱮᱞᱮᱧ ᱥᱮᱨᱮᱧ ᱟᱛᱳ ᱫᱚ ᱟᱫᱚ ᱱᱚᱣᱟ ᱡᱩᱫᱤ ᱵᱷᱟᱭᱨᱟᱞᱚᱜᱼᱟ ᱡᱮ ᱵᱟᱝ ᱚᱸᱰᱮ ᱮᱯᱮᱨᱦᱮᱸᱰᱮᱡ ᱥᱨᱤᱥᱴᱤ ᱠᱟᱱᱟ, ᱟᱫᱚ ᱡᱮᱞᱮᱧ ᱥᱮᱨᱮᱧ ᱟᱛᱳ ᱫᱚ ᱟᱫᱚ ᱪᱤᱞᱤ ᱦᱚᱸ ᱵᱟᱠᱚ ᱞᱮᱵᱮᱫᱟ᱾ ᱱᱤᱛᱚᱜ ᱠᱚ ᱞᱮᱵᱮᱫᱮᱫ ᱜᱮᱭᱟ, ᱱᱤᱛ ᱦᱟᱹᱵᱤᱡ ᱛᱮᱠᱚ ᱞᱮᱵᱮᱫᱮᱫ ᱜᱮᱭᱟ ᱮᱵᱚᱝ ᱠᱚ ᱞᱮᱵᱮᱫ ᱜᱮᱭᱟ᱾ ᱮᱨᱯᱚᱨ ᱡᱩᱫᱤ ᱠᱚ ᱟᱸᱡᱚᱢᱟ ᱡᱮ ᱟᱠᱚ ᱱᱚᱣᱟ ᱠᱟᱨᱚᱱ ᱛᱮᱠᱚ ᱮᱯᱮᱨᱦᱮᱸᱰᱮᱡ ᱟᱠᱟᱱᱟ, ᱱᱚᱣᱟ ᱫᱚ ᱯᱨᱚᱪᱟᱨᱚᱜᱼᱟ ᱟᱠᱚᱣᱟᱜ ᱵᱷᱟᱜᱽ ᱵᱟᱴᱣᱟ ᱠᱷᱟᱹᱛᱤᱨ ᱛᱮ, ᱟᱠᱚᱣᱟᱜ ᱴᱟᱠᱟ ᱯᱩᱭᱥᱟᱹ ᱠᱷᱟᱹᱛᱤᱨ ᱛᱮ᱾ ᱦᱮᱸ, ᱵᱤᱵᱷᱤᱱᱱᱚ ᱢᱟᱫᱽᱫᱷᱚᱢ ᱛᱮ ᱦᱤᱡᱩᱜᱼᱟ᱾ ᱢᱟᱞᱚᱛᱤ ᱢᱟᱹᱭ ᱦᱚᱧ ᱱᱮᱦᱚᱨᱟᱭᱟ, ᱟᱢ ᱢᱤᱫᱴᱟᱝ ᱥᱠᱩᱞ ᱯᱚᱨᱤᱪᱟᱞᱚᱱ ᱪᱮᱫ ᱠᱟᱱ ᱵᱚᱰᱤ ᱦᱮᱱᱟᱜᱼᱟ, ᱜᱚᱨᱢᱮᱱᱴ ᱦᱚᱸ ᱯᱨᱚᱥᱮᱥ ᱮ ᱢᱮᱴᱟᱨᱟᱭ, ᱟᱵᱚ ᱱᱚᱣᱟ ᱡᱮᱠᱷᱟᱱ ᱥᱠᱩᱞ ᱯᱚᱨᱤᱪᱟᱞᱚᱱ ᱵᱚᱰᱤ ᱛᱟᱦᱮᱱ ᱛᱟᱵᱚᱱ ᱢᱟ, ᱜᱟᱨᱡᱮᱱ ᱠᱚ ᱛᱟᱦᱮᱱ ᱛᱟᱵᱚᱱ ᱢᱟ, ᱟᱵᱚᱭᱤᱡ ᱢᱟᱹᱡᱷᱤ ᱵᱟᱵᱟ ᱦᱚᱸ ᱱᱚᱣᱟ ᱨᱮ ᱤᱱᱵᱷᱚᱞᱵᱷ ᱛᱟᱦᱮᱱ ᱢᱟᱭ, ᱥᱟᱱᱟᱢ ᱟᱛᱳ ᱦᱚᱲ ᱱᱚᱣᱟ ᱡᱟᱭᱜᱟ ᱨᱮ ᱤᱱᱵᱷᱚᱞᱵᱷᱚᱜ ᱢᱟᱠᱚ ᱮᱵᱚᱝ ᱱᱟᱭᱛᱮ ᱱᱟᱯᱟᱭ ᱛᱮ, ᱚᱱᱮ ᱡᱮ ᱯᱷᱨᱤ, ᱟᱹᱰᱤ ᱦᱚᱲ ᱠᱚ ᱯᱨᱚᱪᱟᱨ ᱟᱠᱟᱫᱟ, ᱯᱷᱨᱤ ᱛᱮᱫᱚ ᱵᱟᱝ ᱦᱩᱭᱩᱜ ᱠᱟᱱᱟ᱾ ᱯᱷᱨᱤ ᱛᱮᱫᱚ ᱟᱵᱚ ᱜᱚᱨᱢᱮᱱᱴ ᱮ ᱮᱢᱟ ᱵᱚᱱ ᱠᱟᱱᱟ ᱪᱟᱣᱞᱮ, ᱞᱟᱹᱭᱟᱵᱚᱱ ᱯᱷᱨᱤ, ᱯᱚᱭᱥᱟ ᱵᱟᱝ ᱮᱢ ᱦᱩᱭᱩᱜ ᱠᱟᱱ ᱛᱟᱵᱚᱱᱟ, ᱱᱚᱣᱟ ᱜᱮ ᱯᱷᱨᱤ᱾ ᱚᱱᱮ ᱡᱮ ᱯᱟᱲᱦᱟᱣ ᱞᱟᱹᱜᱤᱫ ᱥᱮ ᱴᱤᱭᱩᱥᱚᱱᱤ ᱞᱟᱹᱜᱤᱫ ᱛᱮ ᱪᱟᱨᱡᱽ ᱵᱟᱝ ᱮᱢ ᱦᱩᱭᱩᱜ ᱠᱟᱱ ᱛᱟᱠᱚᱣᱟ, ᱱᱚᱣᱟ ᱜᱮ ᱯᱷᱨᱤ᱾ ᱩᱱᱤ ᱡᱮ ᱩᱱᱤᱭᱟᱜ ᱡᱟᱦᱟᱸ ᱯᱚᱨᱤᱥᱨᱚᱢ, ᱯᱚᱨᱤᱥᱨᱚᱢᱤᱠ ᱢᱩᱞᱞᱚ ᱫᱚ ᱵᱟᱭ ᱧᱟᱢ ᱮᱫᱟ᱾ ᱡᱟᱦᱟᱸᱭ ᱴᱤᱪᱟᱨᱥ 30, 40 ᱦᱟᱡᱟᱨ, 50, 60 ᱦᱟᱡᱟᱨ ᱵᱮᱛᱚᱱ ᱠᱚ ᱧᱟᱢ ᱮᱫᱟ, ᱛᱟᱹᱣ ᱨᱮᱦᱚᱸ ᱥᱤᱠᱷᱱᱟᱹᱛ ᱵᱟᱞᱮ ᱮᱢ ᱫᱟᱲᱮᱭᱟᱠᱚ ᱠᱟᱱᱟ ᱟᱞᱮ᱾ ᱱᱚᱣᱟ ᱜᱮ ᱫᱩᱠ ᱨᱮᱱᱟᱜ ᱫᱚ᱾ ᱟᱞᱮ ᱱᱩᱭ ᱯᱷᱨᱤ ᱛᱮ 500, 700 ᱴᱟᱠᱟ ᱛᱮ ᱡᱩᱫᱤ ᱥᱤᱠᱷᱱᱟᱹᱛ ᱮ ᱮᱢ ᱫᱟᱲᱮᱭᱟᱠᱚ, ᱱᱚᱣᱟ ᱜᱮ ᱜᱚᱨᱚᱵᱽ, ᱱᱚᱣᱟ ᱜᱮ ᱟᱭᱟᱜ ᱯᱚᱨᱤᱥᱨᱚᱢ, ᱱᱚᱣᱟ ᱜᱮ ᱟᱭᱟᱜ ᱟᱛᱛᱚᱛᱮᱜᱽ, ᱱᱚᱣᱟ ᱜᱮ ᱟᱭᱟᱜ ᱫᱤᱥᱚᱢ ᱫᱚᱨᱚᱫ ᱥᱮ ᱟᱛᱳ ᱫᱚᱨᱚᱫ᱾ ᱡᱟᱭᱦᱳᱠ, ᱱᱚᱣᱟ ᱞᱟᱹᱭ ᱠᱟᱛᱮ ᱜᱮ ᱥᱟᱱᱟᱢ ᱠᱚᱜᱮ ᱴᱷᱮᱱ ᱱᱮᱦᱚᱨ, ᱱᱟᱭᱛᱮ ᱱᱟᱯᱟᱭ ᱛᱮ ᱛᱟᱦᱮᱱ ᱯᱮ᱾ ᱟᱭᱳ ᱠᱚ, ᱵᱟᱵᱟ ᱠᱚ, ᱟᱞᱮ ᱥᱤᱞᱫᱟᱹ ᱢᱩᱞᱩᱠ ᱠᱷᱚᱱ ᱞᱮ ᱥᱮᱴᱮᱨ ᱟᱠᱟᱱᱟ ᱟᱹᱰᱤ ᱜᱟᱱ ᱢᱤᱫ ᱜᱷᱟᱹᱲᱤᱡ ᱦᱚᱲ᱾ ᱯᱟᱴᱟᱵᱤᱸᱫᱟᱹ ᱧᱮᱞ ᱫᱚ ᱚᱵᱚᱥᱥᱳᱭ ᱪᱟᱞᱟᱜ ᱛᱟᱵᱚᱱ ᱯᱮ, ᱱᱮᱣᱛᱟ ᱞᱮ ᱫᱚᱦᱚᱭᱮᱫᱟ᱾ ᱟᱞᱮ ᱜᱮ ᱯᱟᱴᱟᱵᱤᱸᱫᱟᱹ ᱢᱮᱞᱟ ᱨᱮᱱ ᱠᱚᱢᱤᱴᱤ, ᱟᱞᱮ ᱜᱮᱞᱮ ᱛᱟᱦᱮᱱᱟ᱾ ᱟᱯᱮ ᱠᱚᱴᱷᱮᱱ ᱥᱟᱭ ᱥᱟᱭ ᱥᱟᱨᱦᱟᱣ᱾ ᱢᱟ ᱮᱱᱠᱷᱟᱱ ᱤᱧᱟᱹᱜ ᱯᱟᱦᱴᱟ ᱠᱷᱚᱱ ᱫᱚᱦᱲᱟ ᱠᱟᱭᱛᱮ ᱥᱟᱱᱟᱢ ᱠᱚᱜᱮ ᱦᱚᱴᱚᱜ ᱰᱚᱵᱚᱜ ᱡᱚᱦᱟᱨ᱾